ᱥᱟᱹᱨᱤ ᱫᱷᱚᱨᱚᱢ ᱦᱚᱲ, ᱮᱠᱢᱟᱛᱨᱚ ᱥᱟᱱᱛᱟᱲ ᱡᱟᱹᱛᱤ ᱟᱵᱚ ᱥᱟᱹᱨᱤ ᱥᱟᱨᱡᱚᱢ ᱨᱩᱯᱤ ᱵᱚᱱ ᱡᱟᱦᱮᱨ ᱵᱚᱱ ᱵᱚᱸᱜᱟᱭᱟ᱾ ᱴᱷᱟᱹᱠᱩᱨ ᱥᱤᱥᱤᱨᱡᱟᱹᱣᱤᱡ ᱥᱟᱱᱟᱢ ᱠᱚ ᱵᱚᱸᱜᱟ ᱵᱩᱨᱩ ᱠᱚ ᱫᱟᱨᱮ ᱨᱩᱯ ᱨᱮᱠᱚ ᱵᱟᱹᱭᱥᱟᱹᱣ ᱟᱠᱟᱱ ᱛᱮ, ᱱᱩᱠᱩ ᱢᱩᱫᱽᱨᱮ ᱡᱚᱛᱚ ᱠᱷᱚᱱᱟᱜ ᱠᱟᱡᱟᱠ ᱡᱟᱦᱟᱸ ᱥᱤᱨᱡᱚᱱ ᱨᱟᱹᱲ ᱨᱮᱱ ᱵᱚᱸᱜᱟ ᱛᱟᱵᱚᱱ, ᱱᱩᱭ ᱫᱚ ᱴᱷᱟᱹᱠᱩᱨ ᱫᱚ ᱥᱟᱨᱡᱚᱢ ᱫᱟᱨᱮ ᱨᱩᱯ ᱨᱮ ᱢᱮᱱᱟᱭᱟ᱾ ᱚᱱᱟᱛᱮ ᱥᱟᱨᱡᱚᱢ ᱫᱟᱨᱮ ᱨᱮᱱᱟᱜ ᱜᱮ ᱠᱟᱹᱢᱤ ᱛᱟᱵᱚᱱ᱾ ᱦᱟᱨᱟᱭᱮᱱᱟ ᱠᱤᱱ, ᱦᱟᱨᱟᱜ ᱠᱟᱱᱟ ᱠᱤᱱ, ᱦᱟᱨᱟᱜ ᱠᱟᱱ ᱠᱤᱱ ᱥᱮᱨᱢᱟᱯᱩᱨᱤ ᱨᱮ ᱥᱤᱧ ᱪᱟᱸᱫᱚ ᱨᱩᱯ ᱨᱮ ᱴᱷᱟᱹᱠᱩᱨᱮ ᱟᱬᱜᱚ ᱨᱟᱠᱟᱵ ᱠᱟᱱᱟ᱾ ᱛᱟᱦᱞᱮ ᱴᱷᱟᱹᱠᱨᱟᱹᱱᱮ ᱢᱮᱱ ᱠᱮᱫᱟ, ᱟᱢᱟᱜ ᱛᱟᱨᱟᱥ ᱛᱮᱠᱚ ᱱᱩᱠᱤᱱ ᱠᱤᱱ ᱥᱟᱦᱟᱣ ᱫᱟᱲᱮᱭᱟᱜᱼᱟ? ᱫᱟᱜ ᱛᱟᱞᱟᱨᱮ ᱱᱩᱠᱤᱱ ᱫᱚᱠᱤᱱ ᱥᱤᱛᱩᱝ ᱛᱮᱠᱤᱱ ᱡᱷᱚᱞᱟᱜ ᱫᱚ, ᱛᱟᱦᱞᱮ ᱤᱧ ᱠᱟᱨᱟᱢ ᱫᱟᱨᱮ ᱨᱩᱯ ᱨᱤᱧ ᱟᱬᱜᱚᱱᱟ, ᱟᱢ ᱥᱤᱨᱚᱢ ᱫᱟᱨᱮ ᱨᱩᱯ ᱨᱮ ᱫᱟᱹᱫᱷᱤᱜ ᱢᱮ, ᱤᱧᱤᱧ ᱩᱱᱠᱤᱱᱤᱧ ᱩᱢᱩᱞ ᱠᱤᱱᱟ᱾ ᱥᱮᱨᱢᱟᱯᱩᱨᱤ ᱨᱮᱱ ᱥᱤᱧ ᱥᱟᱫᱚᱢ ᱛᱚᱸᱲᱮ ᱥᱩᱛᱟᱹᱢ ᱛᱮ ᱢᱚᱧᱪᱚᱯᱩᱨᱤ ᱡᱟᱞᱟᱯᱩᱨᱤ ᱨᱮᱱᱟᱜ ᱫᱟᱜ ᱧᱩᱭ ᱟᱬᱜᱚᱱᱟ᱾ ᱢᱚᱧᱪᱚᱯᱩᱨᱤ ᱢᱟ ᱡᱟᱞᱟᱯᱩᱨᱤ ᱟᱠᱟᱱ᱾ ᱛᱟᱦᱞᱮ ᱩᱱᱤᱭᱟᱜ ᱥᱤᱨᱚᱢ ᱟᱨ ᱠᱟᱨᱟᱢᱮ ᱟᱹᱛᱤᱧ ᱞᱮᱫᱮ, ᱤᱛᱟᱹᱭ ᱟᱹᱛᱤᱧ ᱞᱮᱫᱮ, ᱩᱱᱤᱭᱟᱜ ᱯᱟᱹᱜᱩᱨ ᱛᱮ ᱢᱚᱪᱟᱨᱮ ᱯᱷᱚᱛᱚ ᱞᱮᱱ ᱛᱟᱭᱟ᱾ ᱱᱚᱣᱟ ᱯᱷᱮᱰ ᱯᱷᱚᱛᱚ ᱫᱟᱜ ᱥᱚᱸᱜᱮ ᱫᱟᱜ ᱧᱩ ᱠᱟᱛᱮ ᱵᱚᱦᱮᱞ ᱮᱱᱟ᱾ ᱥᱚᱢᱩᱫᱨᱚ ᱨᱮᱱᱟᱜ ᱥᱮ ᱫᱚᱨᱭᱟ ᱨᱮᱱᱟᱜ ᱫᱟᱜ ᱠᱮᱪᱮᱞᱚᱜ ᱠᱟᱱ ᱨᱮ ᱡᱟᱦᱟᱸ ᱯᱷᱚᱛᱚ ᱛᱮᱭᱟᱨ ᱞᱮᱱᱟ, ᱚᱱᱟ ᱯᱷᱚᱛᱚ ᱥᱚᱸᱜᱮ ᱚᱱᱟ ᱢᱮᱥᱟ ᱠᱟᱛᱮ, ᱪᱟᱸᱴᱷᱟᱲ ᱠᱟᱛᱮ ᱚᱱᱟ ᱥᱤᱨᱚᱢ ᱫᱟᱨᱮᱭᱮᱱᱟ᱾ ᱥᱤᱨᱚᱢᱟᱜ ᱱᱚᱣᱟ ᱡᱟᱦᱟᱸ ᱥᱤᱨᱚᱢᱟᱜ ᱫᱟᱹᱫᱷᱤ ᱨᱮ ᱠᱟᱨᱟᱢ ᱫᱟᱨᱮᱭᱮᱱᱟ᱾ ᱠᱟᱨᱟᱢ ᱫᱚ ᱴᱷᱟᱹᱠᱨᱟᱹᱱ ᱟᱭᱳ ᱠᱟᱱᱟᱭ, ᱥᱤᱨᱚᱢ ᱫᱚ ᱴᱷᱟᱹᱠᱩᱨ ᱠᱟᱱᱟᱭ᱾ ᱫᱟᱜ ᱨᱮ ᱪᱟᱯᱮᱭᱮᱱᱟ, ᱠᱟᱨᱟᱢ ᱫᱟᱨᱮᱭᱮᱱᱟ᱾ ᱚᱱᱟ ᱡᱟᱦᱟᱸ ᱫᱷᱟᱨᱮ ᱛᱮ ᱠᱟᱨᱟᱢ ᱥᱤᱧ ᱪᱟᱸᱫᱚᱭ ᱟᱹᱪᱩᱨᱚᱜ ᱠᱟᱱᱟ, ᱱᱩᱭ ᱠᱟᱨᱟᱢ ᱚᱱᱛᱮ ᱥᱮᱱ ᱠᱟᱛᱮ ᱩᱢᱩᱞᱮᱫ ᱠᱤᱱᱟᱹᱭ᱾ ᱚᱱᱠᱟ ᱠᱟᱛᱮ ᱱᱩᱠᱤᱱ ᱜᱤᱫᱽᱨᱟᱹ ᱠᱤᱱ ᱦᱟᱨᱟᱜ ᱠᱟᱱᱟ, ᱡᱚᱨ ᱠᱤᱱ ᱰᱩᱵᱩᱡᱚᱜ ᱠᱟᱱᱟ᱾ ᱛᱟᱦᱞᱮ ᱩᱱᱠᱤᱱ ᱦᱟᱸᱥ ᱦᱟᱸᱥᱤᱞ ᱫᱮᱭᱟ ᱨᱮ ᱜᱩᱜᱩ ᱠᱟᱛᱮ ᱥᱮᱨᱢᱟ ᱡᱚᱨ ᱛᱮᱠᱤᱱ ᱢᱟᱸᱰᱨᱟᱣ ᱮᱱᱟ᱾ ᱢᱟᱸᱰᱨᱟᱣ ᱞᱮᱱᱠᱷᱟᱱ ᱫᱚ ᱚᱱᱟ ᱢᱚᱧᱪᱚᱯᱩᱨᱤ ᱦᱟᱥᱟ ᱨᱟᱠᱟᱵ ᱦᱩᱭᱩᱜᱼᱟ᱾ ᱦᱟᱥᱟ ᱚᱠᱚᱭ ᱨᱟᱠᱟᱵᱟ? ᱪᱟᱹᱣᱲᱤᱭᱟᱹ ᱢᱮᱞᱟ ᱨᱮ ᱠᱟᱛᱷᱟ ᱜᱟᱞᱢᱟᱨᱟᱣ ᱦᱩᱭᱱᱟ᱾ ᱞᱤᱴᱟᱹᱭ ᱢᱮᱱ ᱠᱮᱫᱟ, "ᱤᱧ ᱨᱮᱱ ᱦᱚᱲ ᱢᱮᱱᱟᱜ ᱠᱚᱣᱟ, ᱨᱟᱠᱟᱵᱟᱹᱧ᱾" "ᱦᱮᱸ ᱞᱤᱴᱟᱹ, ᱢᱟ ᱞᱟᱹᱭ ᱢᱮ ᱛᱟᱦᱞᱮ, ᱚᱠᱟᱨᱮ ᱦᱚᱲ ᱢᱮᱱᱟᱜ ᱠᱚ ᱛᱟᱢᱟ?" ᱵᱚᱞᱮ, "ᱤᱧ ᱫᱟᱹᱭᱮ ᱞᱟᱜᱟ ᱞᱤᱫᱤᱧᱟ, ᱤᱧ ᱯᱟᱛᱟᱞ ᱨᱤᱧ ᱪᱟᱞᱟᱣ ᱞᱮᱱᱟ, ᱚᱱᱮ ᱤᱧ ᱨᱮᱱ ᱮᱭᱟᱭ ᱜᱚᱴᱟᱝ ᱨᱟᱡᱽ ᱜᱟᱛᱮ ᱢᱮᱱᱟᱜ ᱠᱚᱛᱤᱧᱟ᱾ ᱵᱚᱞᱮ, ᱦᱮ ᱯᱨᱚᱵᱷᱩ, ᱦᱮ ᱥᱤᱨᱡᱟᱹᱣᱤᱡ, ᱦᱮ ᱯᱮ ᱯᱩᱨᱤ ᱨᱮᱱ ᱜᱟᱹᱞᱤᱢ, ᱟᱢ ᱨᱮᱱ ᱜᱮ ᱥᱤᱨᱡᱚᱱ ᱠᱟᱱᱟ ᱠᱚ᱾ ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱯᱳᱣᱟᱲ ᱨᱟᱡᱽ, ᱞᱮᱸᱰᱮᱫ ᱨᱟᱡᱽ ᱢᱮᱱᱟᱜ ᱠᱚᱣᱟ᱾ ᱱᱩᱠᱩ ᱥᱮᱱ ᱠᱟᱛᱮ ᱚᱱᱟ ᱢᱮᱛᱟᱜ, ᱦᱚᱦᱚᱣᱟᱫ ᱠᱚᱣᱟᱭ᱾ ᱤᱪᱟᱹᱜ ᱡᱚᱠᱷᱚᱱ ᱯᱳᱭᱞᱳ ᱦᱮᱡ ᱮᱱᱟ, ᱵᱟᱭ ᱛᱚᱞ ᱫᱟᱲᱮᱭᱟᱫᱟ᱾ ᱞᱟᱛᱟᱨ ᱠᱷᱚᱱ ᱦᱟᱥᱟᱭ ᱨᱟᱠᱟᱵ ᱞᱮᱫᱟ, ᱥᱚᱢᱩᱫᱨ ᱨᱮᱱᱟᱜ ᱠᱮᱪᱮᱞ ᱫᱟᱜ ᱨᱮ ᱵᱚᱦᱮᱞ ᱮᱱᱟ᱾ ᱴᱷᱟᱹᱠᱩᱨᱮ ᱨᱟᱸᱜᱟᱣ ᱮᱱᱟ, ᱥᱟᱵ ᱠᱟᱛᱮ ᱛᱩᱠᱩᱡ ᱞᱮᱫᱮᱭᱟ᱾ ᱤᱪᱟᱹᱜ ᱢᱟᱱᱮ ᱟᱹᱰᱤ ᱢᱟᱨᱟᱝ ᱠᱚ, ᱱᱮᱛᱟᱨ ᱱᱩᱭ ᱠᱟᱹᱴᱤᱡ ᱤᱪᱟᱹᱜ ᱫᱚ ᱩᱱᱠᱩ ᱤᱪᱟᱹᱜ, ᱥᱚᱞᱮ ᱤᱪᱟᱹᱜ ᱫᱚ ᱵᱟᱝ, ᱩᱱ ᱢᱟᱨᱟᱝ ᱤᱪᱟᱹᱜ ᱛᱩᱠᱩᱡ ᱠᱩᱠᱩᱡ ᱠᱟᱫᱮᱭᱟ, ᱩᱱᱤ ᱫᱟᱹᱲ ᱠᱮᱫᱟᱭ, ᱵᱟᱧᱪᱟᱣ ᱮᱱᱟᱭ᱾ ᱠᱟᱴᱠᱚᱢᱮ ᱵᱟᱭ ᱨᱟᱠᱟᱵ ᱫᱟᱲᱮᱭᱟᱫᱟ, ᱠᱟᱴᱠᱚᱢ ᱱᱚᱝᱠᱟᱭ ᱚᱛᱟ ᱨᱤᱯᱚ ᱨᱚᱯᱚ ᱠᱟᱫᱮᱭᱟ, ᱢᱮᱫ ᱮ ᱩᱰᱩᱠ ᱠᱟᱫ ᱛᱟᱭᱟ, ᱠᱟᱴᱠᱚᱢᱮ ᱫᱟᱹᱲ ᱠᱮᱫᱟ᱾ ᱛᱟᱭᱟᱱᱮ ᱦᱚᱦᱚ ᱟᱫᱮᱭᱟ, ᱩᱱᱤ ᱵᱟᱭ ᱫᱟᱲᱮᱭᱟᱫᱟ, ᱩᱱᱤ ᱪᱤᱞᱤᱢ ᱨᱮᱱᱟᱜ ᱤᱭᱟᱹ ᱩᱵ ᱟᱫᱮᱭᱟ, ᱨᱚᱝᱜᱚᱭᱮᱱ ᱛᱮ ᱫᱟᱹᱲ ᱠᱮᱫᱟᱭ, ᱵᱟᱧᱪᱟᱣ ᱮᱱᱟᱭ᱾ ᱢᱟᱸᱜᱟᱲᱮ ᱵᱟᱭ ᱫᱟᱲᱮᱭᱟᱫᱟ, ᱩᱱᱤ ᱚᱱᱠᱟ ᱦᱩᱨᱞᱟᱹ ᱠᱟᱛᱮ ᱪᱟᱯᱟᱫ ᱜᱤᱰᱤ ᱠᱟᱫᱮᱭᱟᱭ᱾ ᱢᱟᱸᱜᱟᱲᱮ ᱵᱳᱣᱟᱲ ᱨᱟᱡᱽ ᱦᱮᱡ ᱮᱱᱟ, ᱦᱟᱹᱠᱩᱭ ᱦᱚᱦᱚ ᱟᱫᱮᱭᱟ, ᱱᱩᱭ ᱵᱟᱭ ᱫᱚ ᱚᱲᱟᱜ ᱚᱨ ᱪᱟᱦᱟᱵ ᱠᱟᱫ ᱛᱟᱭᱟ ᱢᱚᱪᱟ᱾ ᱱᱚᱝᱠᱟ ᱠᱟᱛᱮ ᱡᱚᱠᱷᱚᱱ ᱩᱱᱠᱩ ᱵᱟᱠᱚ ᱫᱟᱲᱮᱭᱟᱫᱟ, ᱛᱟᱦᱚᱞᱮ ᱠᱷᱟᱱ ᱞᱮᱸᱰᱮᱫ ᱞᱟᱹᱭᱫᱟ, "ᱤᱧ ᱫᱟᱲᱮᱭᱟᱜ ᱟᱹᱧ, ᱡᱩᱫᱤ ᱥᱩᱡᱳᱜᱽ ᱤᱧ ᱯᱮ ᱥᱟᱦᱟᱡᱽᱡᱚ ᱤᱭᱟᱹᱧᱟ, ᱥᱚᱦᱚᱫᱤᱧᱟ᱾" ᱛᱟᱦᱚᱞᱮ ᱱᱩᱭ ᱞᱟᱛᱟᱨ ᱨᱮ ᱜᱮᱨ ᱮᱱ ᱛᱮ ᱪᱮᱛᱟᱱ ᱨᱮ ᱦᱟᱥᱟᱭ ᱨᱟᱠᱟᱵ ᱠᱮᱫᱟ, ᱦᱟᱥᱟ ᱢᱟ ᱪᱮᱛᱟᱱ ᱨᱮ ᱵᱚᱦᱮᱞᱚᱜ ᱠᱟᱱ᱾ ᱛᱟᱦᱚᱞᱮ ᱴᱷᱟᱹᱠᱩᱨᱮ ᱞᱟᱹᱭ ᱠᱮᱫᱟ, "ᱦᱟᱯᱮ, ᱱᱩᱭ ᱫᱟᱲᱮᱭᱟᱜᱼᱟ᱾" ᱛᱟᱦᱚᱞᱮ ᱤᱭᱟᱹ ᱢᱮ ᱫᱩ, ᱦᱚᱨᱚ ᱨᱟᱡᱽ ᱮ ᱦᱚᱦᱚ ᱟᱫᱮᱭᱟ, ᱩᱱᱤ ᱪᱟᱯᱮᱭᱮᱱᱟ᱾ ᱥᱮᱨᱢᱟᱯᱩᱨᱤ ᱠᱷᱚᱱ ᱟᱭᱟᱜ ᱥᱚᱱᱟ ᱛᱷᱟᱹᱨᱤ ᱠᱚ ᱟᱹᱜᱩ ᱠᱮᱫᱟ, ᱫᱚᱲᱚᱢ ᱠᱮᱫᱟ ᱠᱚ, ᱦᱟᱥᱟ ᱨᱟᱠᱟᱵ ᱠᱮᱫᱟ᱾ ᱫᱷᱟᱹᱨᱛᱤ ᱨᱮᱱᱟᱜ ᱯᱩᱱ ᱵᱷᱟᱜᱽ ᱢᱚᱫᱽᱫᱷᱮ ᱨᱮ ᱯᱮ ᱵᱷᱟᱜᱽ ᱫᱟᱜ ᱛᱟᱦᱮᱱᱟ, ᱢᱤᱫ ᱵᱷᱟᱜᱽ ᱦᱟᱥᱟ ᱦᱮᱡ ᱮᱱᱟ᱾ ᱱᱚᱣᱟ ᱦᱟᱥᱟ ᱛᱮ ᱵᱮᱱᱟᱣ ᱮᱱᱟ, ᱫᱷᱟᱹᱨᱛᱤ ᱵᱮᱱᱟᱣ ᱮᱱᱟ᱾ ᱞᱤᱴᱟᱹ ᱥᱮᱨᱢᱟᱯᱩᱨᱤ ᱠᱷᱚᱱ ᱠᱟᱨᱟᱢ ᱫᱟᱨᱮ ᱨᱮ, ᱞᱩᱜᱩᱵᱩᱨᱩ ᱨᱮᱱᱟᱜ ᱠᱟᱨᱟᱢ ᱫᱟᱨᱮ ᱨᱮ, ᱠᱟᱨᱟᱢ ᱢᱟᱱᱮ ᱴᱷᱟᱹᱠᱨᱟᱹᱱ ᱠᱟᱱᱮ, ᱚᱸᱰᱮ ᱫᱷᱩᱵᱤ ᱜᱷᱟᱥ ᱛᱟᱦᱮᱸ ᱠᱟᱱᱟ, ᱯᱚᱛᱟᱢ ᱠᱤᱱ, ᱥᱮᱨᱢᱟᱯᱩᱨᱤ ᱨᱮᱱ ᱫᱮᱵᱟᱞᱳᱠ ᱨᱮᱱ ᱯᱚᱛᱟᱢ ᱠᱤᱱ ᱛᱩᱠᱟᱹ ᱞᱮᱫᱟ, ᱚᱸᱰᱮ ᱤᱛᱟᱹᱭ ᱫᱚᱦᱚ ᱞᱮᱫᱟ᱾ ᱚᱱᱟ ᱤᱛᱟᱹ ᱟᱹᱜᱩ ᱠᱟᱛᱮ ᱢᱚᱧᱪᱚᱯᱩᱨ ᱨᱮ ᱮᱨ ᱠᱮᱫᱟᱭ᱾ ᱱᱩᱭ ᱡᱮ ᱞᱤᱴᱟᱹ ᱮᱨ ᱠᱮᱫᱟ, ᱛᱟᱦᱞᱮ ᱴᱷᱟᱹᱠᱩᱨᱮ ᱢᱮᱱ ᱠᱮᱫᱟ, "ᱛᱤᱱᱟᱹᱜ ᱫᱟᱨᱮ ᱢᱮᱱᱟᱜ ᱯᱮᱭᱟ, ᱛᱤᱱᱟᱹᱜ ᱵᱚᱸᱜᱟ ᱫᱮᱵᱟᱞᱳᱠ ᱢᱮᱱᱟᱜ ᱯᱮᱭᱟ, ᱢᱚᱧᱪᱚᱯᱩᱨᱤ ᱨᱮ ᱫᱟᱨᱮ ᱨᱩᱯ ᱨᱮ ᱨᱚᱦᱚᱭᱚᱜ ᱯᱮ ᱫᱩ᱾" ᱟᱯᱮ ᱱᱩᱠᱩ ᱤᱧ ᱨᱮᱱ ᱢᱟᱹᱱᱢᱤ, ᱫᱷᱟᱹᱨᱛᱤ ᱨᱮ ᱛᱤᱱᱟᱹᱜ ᱡᱤᱵᱤᱧ ᱥᱤᱨᱡᱚᱱ ᱠᱚᱣᱟ, ᱱᱩᱠᱩ ᱡᱚ ᱵᱮᱞᱮ ᱟᱲᱟᱜ ᱥᱟᱠᱟᱢ ᱡᱚᱛᱚ ᱮᱢᱟ ᱠᱚᱯᱮ᱾ ᱟᱨ ᱱᱩᱠᱩᱣᱟᱜ ᱡᱟᱦᱟᱸ ᱦᱚᱭ ᱠᱚ ᱦᱟᱛᱟᱣ ᱫᱚ, ᱚᱱᱟ ᱦᱚᱭ ᱨᱮ ᱟᱯᱮ ᱫᱟᱲᱮ ᱮᱢᱟ ᱠᱚᱯᱮ, ᱚᱠᱥᱤᱡᱮᱱ ᱮᱢᱟ ᱠᱚᱯᱮ, ᱟᱨ ᱠᱟᱨᱵᱚᱱ ᱰᱟᱭ ᱚᱠᱥᱟᱭᱤᱰ ᱵᱟᱹᱲᱤᱡ ᱚᱨᱥᱚᱝ ᱟᱯᱮ ᱦᱟᱛᱟᱣ ᱯᱮ᱾ ᱵᱚᱨ ᱮᱢᱟᱫ ᱠᱚᱣᱟ᱾ ᱱᱩᱠᱩ ᱫᱟᱨᱮ ᱥᱟᱱᱟᱢ ᱠᱚ ᱨᱚᱦᱚᱭᱱᱟ ᱠᱚ᱾ ᱚᱱᱟᱛᱮ ᱩᱱᱠᱩ ᱫᱟᱨᱮ ᱠᱚ ᱨᱚᱦᱚᱭ ᱠᱟᱱ ᱠᱷᱟᱹᱛᱤᱨ ᱛᱮ ᱟᱵᱚ ᱦᱚᱲ ᱴᱷᱮᱱ ᱫᱚ ᱫᱟᱨᱮ ᱫᱚ ᱵᱚᱸᱜᱟ ᱠᱟᱱᱟ ᱠᱚ, ᱮᱠᱢᱟᱛᱨᱚ ᱫᱟᱨᱮ ᱨᱮᱱ ᱯᱩᱡᱟᱹᱨᱤ ᱟᱵᱚ ᱠᱟᱱᱟ ᱵᱚᱱ᱾ ᱢᱤᱫᱴᱟᱝ ᱫᱟᱨᱮ ᱨᱮ ᱫᱟᱨᱮ ᱵᱚᱱ ᱜᱮᱫ ᱡᱚᱦᱟᱨᱟᱜᱼᱟ, ᱛᱚᱵᱮ ᱵᱚᱱ ᱫᱮᱡᱚᱜᱼᱟ᱾ ᱟᱬᱜᱚ ᱠᱟᱛᱮ ᱫᱟᱨᱮ ᱨᱮᱵᱚᱱ ᱡᱚᱦᱟᱨᱟᱜᱼᱟ᱾ ᱟᱵᱚ ᱦᱚᱲ ᱡᱟᱦᱟᱸᱭ ᱛᱟᱹᱲᱤ ᱠᱚ ᱛᱚᱞᱟ, ᱫᱟᱨᱮ ᱠᱚ ᱪᱷᱤᱭᱟᱹᱣᱟ, ᱱᱩᱠᱩ ᱫᱟᱨᱮ ᱡᱚᱦᱟᱨ ᱠᱟᱛᱮ ᱠᱚ ᱫᱮᱡᱚᱜᱼᱟ, ᱫᱟᱨᱮ ᱠᱷᱚᱱ ᱟᱬᱜᱚᱭᱮᱱᱟ, ᱚᱱᱟ ᱛᱟᱹᱲᱤ ᱨᱮᱱᱟᱜ ᱢᱩᱞ ᱚᱝᱥᱚ ᱫᱟᱨᱮ ᱵᱩᱴᱟᱹ ᱨᱮᱠᱚ ᱮᱢ ᱠᱟᱛᱮ ᱡᱚᱦᱟᱨᱟᱠᱚ, ᱪᱚᱰᱚᱨᱟᱠᱚ, ᱩᱱᱤ ᱠᱚ ᱮᱢᱟᱭᱟ, ᱛᱟᱨᱯᱚᱨᱮ ᱠᱚ ᱧᱩᱭᱟ᱾ ᱱᱤᱛᱚᱜ ᱱᱩᱭ ᱡᱮ ᱫᱟᱨᱮ ᱜᱮ ᱫᱷᱟᱹᱨᱛᱤ ᱯᱩᱨᱤ ᱵᱟᱧᱪᱟᱣ ᱠᱟᱱᱟ᱾ ᱛᱟᱦᱞᱮ ᱟᱵᱚ ᱡᱚᱠᱷᱚᱱ ᱫᱟᱨᱮ ᱵᱚᱱ ᱥᱮᱵᱟᱭᱮᱫᱟ, ᱡᱚᱠᱷᱚᱱ ᱫᱤᱠᱩ ᱠᱚ ᱢᱟᱜ ᱮᱫ ᱠᱚᱣᱟ, ᱵᱤᱥᱥᱚ ᱯᱚᱨᱤᱵᱮᱥ ᱵᱤᱫ ᱠᱚᱠᱚ ᱢᱮᱱ ᱮᱫᱟ, "ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱪᱟᱱ᱾" ᱡᱮ ᱫᱟᱨᱮ ᱞᱟᱜᱟᱣ ᱯᱮ, ᱛᱚᱵᱮ ᱫᱤᱥᱚᱢ ᱡᱤᱵᱽ ᱵᱟᱧᱪᱟᱜ ᱟᱠᱚ᱾ ᱚᱠᱚᱭᱟᱜ ᱠᱟᱛᱷᱟ ᱱᱚᱣᱟ? ᱟᱵᱚᱣᱟᱜ ᱡᱚᱢᱥᱤᱢ ᱵᱤᱱᱛᱤ ᱨᱮ ᱥᱮᱫᱟᱭ ᱥᱤᱥᱤᱨᱡᱚᱱ ᱨᱟᱹᱲ ᱨᱮ ᱱᱚᱣᱟ ᱠᱟᱛᱷᱟ ᱢᱮᱱᱟᱜ ᱛᱟᱵᱚᱱᱟ᱾ ᱛᱟᱦᱞᱮ ᱫᱟᱨᱮ ᱠᱚ ᱦᱩᱭᱱᱟ, ᱢᱚᱧᱪᱚᱯᱩᱨᱤ ᱠᱚ ᱵᱟᱧᱪᱟᱣ ᱮᱱᱟ, ᱛᱟᱦᱮᱸᱭᱮᱱᱟ ᱠᱚ, ᱟᱵᱚ ᱦᱚᱲ ᱵᱚᱱ ᱵᱟᱧᱪᱟᱣ ᱮᱱᱟ, ᱛᱷᱤᱛᱤᱭᱮᱱᱟ ᱵᱚᱱ᱾